ᱢᱟᱞᱛᱤ ᱢᱩᱨᱢᱩ ᱨᱮᱱ ᱟᱛᱳ ᱦᱚᱲ ᱠᱚ ᱞᱟᱹᱭ ᱠᱮᱫᱟ ᱥᱟᱹᱨᱤ ᱠᱟᱛᱷᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱢᱟᱞᱛᱤ ᱢᱩᱨᱢᱩ ᱫᱤᱫᱤ ᱠᱮ ᱵᱟᱨᱮ ᱛᱮ ᱠᱩᱪ ᱚᱱᱠᱟᱱᱟᱜ ᱠᱟᱛᱷᱟ᱾ ᱥᱟᱭᱮᱫ ᱛᱤᱦᱤᱧ ᱠᱷᱚᱱ ᱞᱟᱦᱟᱨᱮ ᱟᱵᱚ ᱫᱚ ᱱᱚᱣᱟ ᱠᱚ ᱠᱟᱛᱷᱟ ᱵᱟᱵᱚᱱ ᱟᱸᱡᱚᱢ ᱠᱟᱜᱼᱟ᱾ ᱛᱚ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱜᱟᱛᱮ ᱠᱚ, ᱢᱟᱞᱛᱤ ᱢᱩᱨᱢᱩ ᱢᱤᱫᱴᱮᱱ ᱚᱱᱠᱟᱱᱟᱜ ᱧᱩᱛᱩᱢ ᱡᱟᱦᱟᱸ ᱫᱚ ᱛᱤᱦᱤᱧ ᱥᱳᱥᱟᱞ ᱢᱤᱰᱤᱭᱟ ᱨᱮᱱᱟᱜ ᱦᱟᱨᱮᱠ ᱯᱞᱮᱴᱯᱷᱚᱨᱢ ᱨᱮ ᱢᱮᱱᱟᱜᱼᱟ᱾ ᱞᱮᱠᱤᱱ ᱛᱤᱦᱤᱧ ᱠᱷᱚᱱ 1 ᱢᱟᱹᱦᱱᱟᱹ ᱞᱟᱦᱟ ᱨᱮᱫᱚ ᱵᱟᱝ ᱫᱚ ᱡᱤᱞᱤᱝ ᱥᱮᱨᱮᱝ ᱟᱛᱳ ᱵᱚᱱ ᱵᱟᱲᱟᱭ ᱠᱟᱱ ᱛᱟᱦᱮᱱᱟ, ᱟᱨ ᱵᱟᱝ ᱫᱚ ᱢᱟᱞᱛᱤ ᱢᱩᱨᱢᱩ ᱫᱤᱫᱤ ᱠᱮ ᱵᱟᱨᱮ ᱛᱮᱵᱚᱱ ᱵᱟᱲᱟᱭ ᱠᱟᱱ ᱛᱟᱦᱮᱱᱟ᱾ ᱞᱮᱠᱤᱱ ᱱᱤᱛᱚᱜ ᱫᱚ ᱦᱟᱨᱮᱠ social media platform, news channel, TV channel ᱠᱚᱨᱮ ᱱᱩᱭᱟᱜ ᱧᱩᱛᱩᱢ ᱢᱮᱱᱟᱜᱼᱟ ᱟᱨ ᱱᱚᱣᱟ ᱡᱤᱞᱤᱝ ᱥᱮᱨᱮᱝ ᱟᱛᱳ ᱨᱮᱱᱟᱜ ᱦᱚᱸ ᱧᱩᱛᱩᱢ ᱢᱮᱱᱟᱜᱼᱟ᱾ ᱞᱮᱠᱤᱱ ᱩᱱᱨᱮ ᱢᱤᱫᱴᱮᱡ ᱠᱟᱛᱷᱟ ᱯᱟᱛᱟ ᱪᱟᱞᱟᱜ ᱠᱟᱱᱟ, ᱡᱟᱵ ᱥᱟᱶᱛᱟ ᱮᱵᱷᱮᱱ ᱱᱤᱭᱩᱡᱽ ᱣᱟᱞᱟᱭ ᱯᱚᱦᱚᱸᱪᱟᱜ ᱠᱟᱱᱟ ᱡᱤᱞᱤᱝ ᱥᱮᱨᱮᱝ ᱟᱛᱳ ᱟᱨ ᱚᱸᱰᱮ ᱨᱮᱱ ᱟᱛᱳ ᱦᱚᱲᱟᱜ ᱤᱱᱴᱟᱨᱵᱷᱤᱭᱩ ᱦᱟᱛᱟᱣ ᱮᱫᱟ, ᱩᱱᱠᱩᱭ ᱠᱩᱞᱤᱭᱮᱫ ᱠᱚᱣᱟ᱾ ᱛᱚ ᱩᱱᱨᱮ ᱩᱱᱠᱩ ᱟᱛᱳ ᱦᱚᱲ ᱠᱚ ᱢᱮᱱᱫᱟ, ᱡᱟᱦᱟᱸ ᱢᱟᱞᱛᱤ ᱢᱩᱨᱢᱩ ᱫᱤᱫᱤ ᱢᱮᱱᱟᱭᱟ, ᱩᱱᱤ ᱫᱚ ᱥᱟᱨᱟᱥᱟᱨ ᱮᱲᱮ ᱠᱟᱛᱷᱟᱭ ᱨᱚᱲ ᱟᱠᱟᱜᱼᱟ᱾ ᱡᱟᱦᱟᱸ ᱛᱤᱱᱟᱹᱜ ᱠᱟᱛᱷᱟ ᱜᱮ ᱱᱤᱛ ᱦᱟᱹᱵᱤᱡ ᱛᱮ ᱱᱤᱭᱩᱡᱽ ᱣᱟᱞᱟ ᱠᱮ ᱥᱟᱢᱱᱮ ᱨᱚᱲ ᱠᱟᱜᱼᱟᱭ, ᱪᱟᱦᱮ ᱭᱩᱴᱩᱵᱟᱨ ᱠᱮ ᱥᱟᱢᱱᱮ ᱨᱚᱲ ᱠᱟᱜᱼᱟᱭ, ᱡᱚᱛᱚ ᱠᱟᱛᱷᱟ ᱮᱲᱮ ᱜᱮ ᱨᱚᱲ ᱠᱟᱜᱼᱟᱭ, ᱱᱚᱝᱠᱟ ᱚᱸᱰᱮ ᱨᱮᱱ ᱟᱛᱳ ᱦᱚᱲ ᱠᱚ ᱢᱮᱱ ᱮᱫᱟ᱾ ᱜᱟᱛᱮ ᱠᱚ, ᱚᱸᱰᱮ ᱨᱮᱱ ᱟᱛᱳ ᱦᱚᱲ ᱠᱚ ᱢᱮᱱ ᱮᱫᱟ ᱠᱤ ᱱᱩᱭ ᱫᱚ ᱯᱷᱨᱤ ᱚᱯᱷ ᱠᱚᱥᱴ ᱫᱚ ᱵᱟᱭ ᱯᱟᱲᱦᱟᱣᱮᱫ ᱠᱚᱣᱟ᱾ ᱡᱟᱵ ᱨᱤᱯᱳᱨᱴᱟᱨ ᱩᱱ ᱜᱷᱟᱹᱲᱤᱡ ᱠᱚ ᱠᱩᱞᱤ ᱠᱮᱫ ᱠᱚᱣᱟ, ᱟᱜᱟᱨ ᱱᱩᱭ ᱯᱷᱨᱤ ᱚᱯᱷ ᱠᱚᱥᱴ ᱵᱟᱭ ᱯᱟᱲᱦᱟᱣᱮᱫ ᱠᱚᱣᱟ, ᱛᱚ ᱟᱯᱮ ᱜᱤᱫᱽᱨᱟᱹ ᱯᱟᱲᱦᱟᱣ ᱞᱟᱹᱜᱤᱫ ᱛᱤᱱᱟᱹᱜ ᱯᱟᱭᱥᱟ ᱱᱩᱭ ᱟᱯᱮ ᱢᱟᱱᱛᱷᱞᱤ ᱯᱮ ᱮᱢᱟᱭ ᱠᱟᱱᱟ? ᱛᱚ ᱩᱱ ᱨᱮᱠᱚ ᱢᱮᱱᱫᱟ, ᱟᱞᱮ ᱫᱚ ᱢᱤᱫ ᱯᱟᱭᱥᱟ ᱦᱚᱸ ᱵᱟᱞᱮ ᱮᱢᱟᱭ ᱠᱟᱱᱟ, ᱱᱩᱭ ᱫᱚ ᱢᱤᱫᱴᱮᱡ NGO ᱠᱮ ᱛᱷᱨᱩ ᱢᱚᱛᱞᱚᱵ ᱯᱟᱭᱥᱟᱭ ᱧᱟᱢ ᱮᱫᱟ ᱟᱨ ᱚᱱᱟ ᱯᱟᱭᱥᱟ ᱛᱮᱜᱮ ᱱᱩᱭ ᱫᱚᱭ ᱯᱟᱲᱦᱟᱣᱮᱫ ᱠᱚᱣᱟ᱾ ᱱᱮᱛᱟᱨᱟᱜ ᱡᱟᱢᱟᱱᱟ ᱨᱮ ᱪᱮᱫ ᱚᱠᱚᱭ ᱚᱱᱠᱟ ᱦᱚᱲ ᱢᱮᱱᱟᱜ ᱠᱚᱣᱟ ᱡᱟᱦᱟᱸᱭ ᱫᱚ ᱯᱷᱨᱤ ᱚᱯᱷ ᱠᱚᱥᱴ ᱠᱚ ᱯᱟᱲᱦᱟᱣ ᱠᱚᱣᱟ? ᱱᱚᱝᱠᱟ ᱚᱸᱰᱮ ᱨᱮᱱ ᱟᱛᱳ ᱦᱚᱲ ᱢᱮᱱᱟᱜ ᱠᱚᱣᱟ, ᱩᱱᱠᱩ ᱠᱚ ᱢᱮᱱ ᱪᱚᱭᱮᱫᱟ᱾ ᱟᱨ ᱜᱟᱛᱮ ᱠᱚ, ᱟᱨ ᱢᱤᱫᱴᱮᱡ ᱠᱟᱛᱷᱟ ᱠᱤ ᱱᱚᱣᱟ ᱡᱟᱦᱟᱸ ᱥᱠᱩᱞ ᱧᱮᱞ ᱧᱟᱢᱚᱜ ᱠᱟᱱᱟ, ᱱᱚᱣᱟ ᱥᱠᱩᱞ ᱫᱚ ᱟᱞᱮ ᱡᱚᱛᱚ ᱟᱛᱳ ᱦᱚᱲ ᱢᱤᱞᱟᱹᱣ ᱠᱟᱛᱮ ᱞᱮ ᱵᱮᱱᱟᱣ ᱠᱟᱜᱼᱟ᱾ ᱟᱨ ᱢᱟᱞᱛᱤ ᱢᱩᱨᱢᱩ ᱫᱤᱫᱤ ᱫᱚ ᱱᱚᱣᱟ ᱠᱟᱛᱷᱟᱭ ᱢᱮᱱᱫᱟ ᱠᱤ ᱱᱚᱣᱟ ᱥᱠᱩᱞ ᱫᱚ ᱥᱤᱨᱯ ᱤᱧ ᱢᱚᱛᱚ ᱛᱤᱧ ᱵᱮᱱᱟᱣ ᱠᱟᱜᱼᱟ᱾ ᱜᱟᱛᱮ ᱠᱚ, ᱱᱚᱣᱟ ᱫᱚ ᱵᱤᱞᱠᱩᱞ ᱮᱲᱮ ᱠᱟᱛᱷᱟ ᱠᱟᱱᱟ, ᱪᱮᱫᱟᱜ ᱥᱮ ᱢᱟᱞᱛᱤ ᱢᱩᱨᱢᱩ ᱫᱤᱫᱤ ᱞᱟᱦᱟ ᱠᱷᱚᱱ ᱜᱮ ᱱᱚᱣᱟ ᱠᱟᱛᱷᱟᱭ ᱨᱚᱲ ᱠᱟᱜᱼᱟ ᱠᱤ ᱥᱠᱩᱞ ᱡᱟᱦᱟᱸ ᱢᱮᱱᱟᱜᱼᱟ, ᱱᱚᱣᱟ ᱫᱚ ᱤᱧ ᱨᱮᱱ ᱟᱛᱳ ᱦᱚᱲᱟᱜ ᱥᱟᱯᱳᱨᱴ ᱛᱮᱜᱤᱧ ᱵᱮᱱᱟᱣ ᱦᱚᱪᱚ ᱠᱟᱜᱼᱟ᱾ ᱠᱟᱛᱷᱟ ᱛᱟᱦᱮᱸᱭᱮᱱᱟ NGO ᱨᱮᱱᱟᱜ, ᱛᱚ ᱢᱤᱫᱴᱮᱡ NGO ᱠᱮ ᱛᱷᱨᱩ ᱟᱜᱟᱨ ᱟᱢᱮᱢ ᱯᱟᱲᱦᱟᱣᱮᱭᱟ ᱜᱤᱫᱽᱨᱟᱹ ᱠᱚ, ᱛᱚ ᱡᱟᱫᱟ ᱠᱷᱚᱱ ᱡᱟᱫᱟ ᱛᱤᱱᱟᱹᱜ ᱯᱚᱭᱥᱟᱢ ᱧᱟᱢ ᱫᱟᱲᱮᱭᱟᱜᱼᱟ? ᱦᱟᱡᱟᱨ ᱨᱮᱫᱚ ᱯᱚᱭᱥᱟᱢ ᱧᱟᱢ ᱜᱮᱭᱟ, 1-2 ᱦᱟᱡᱟᱨ, 3 ᱦᱟᱡᱟᱨ, 5 ᱦᱟᱡᱟᱨ ᱦᱟᱹᱵᱤᱡ ᱢᱤᱱᱤᱢᱟᱢ᱾ ᱚᱱᱟ ᱠᱷᱚᱱ ᱡᱟᱫᱟ ᱯᱚᱭᱥᱟ ᱫᱚ ᱟᱢ ᱵᱟᱝ ᱧᱟᱢᱟ᱾ ᱱᱚᱣᱟ ᱦᱚᱸ ᱢᱤᱫᱴᱮᱡ ᱯᱷᱮᱠᱴ ᱠᱟᱱ ᱜᱮᱭᱟ ᱜᱟᱛᱮ ᱠᱚ᱾ ᱛᱚ ᱱᱚᱜᱼᱚᱭ ᱱᱚᱝᱠᱟᱱᱟᱜ ᱪᱤᱡᱽ ᱱᱤᱛᱚᱜ ᱯᱟᱛᱟ ᱪᱟᱞᱟᱜ ᱠᱟᱱᱟ ᱢᱟᱞᱛᱤ ᱢᱩᱨᱢᱩ ᱫᱤᱫᱤ ᱠᱮ ᱵᱟᱨᱮ ᱛᱮ᱾ ᱟᱛᱳ ᱦᱚᱲ ᱡᱟᱦᱟᱸᱭ ᱢᱮᱱᱟᱜ ᱠᱚᱣᱟ, ᱩᱱᱠᱩ ᱱᱤᱛᱚᱜ ᱚᱱᱠᱟᱱ ᱚᱱᱠᱟᱱ ᱠᱟᱛᱷᱟ ᱠᱚ ᱥᱚᱫᱚᱨ ᱫᱟ, ᱡᱟᱦᱟᱸ ᱠᱟᱛᱷᱟ ᱟᱸᱡᱚᱢ ᱠᱟᱛᱮ ᱥᱟᱭᱟᱫ ᱟᱵᱚ ᱛᱟᱠᱞᱤᱯ ᱵᱚᱱ ᱵᱩᱡᱷᱟᱹᱣᱟ᱾ ᱢᱤᱫ ᱛᱚᱨᱚᱯ ᱚᱱᱠᱟᱱᱟᱜ ᱴᱟᱭᱤᱢ ᱛᱟᱦᱮᱸ ᱞᱮᱱᱟ ᱡᱟᱦᱟᱸ ᱫᱚ ᱢᱟᱞᱛᱤ ᱢᱩᱨᱢᱩ ᱫᱤᱫᱤ ᱠᱮ ᱵᱟᱨᱮ ᱛᱮ ᱟᱭᱢᱟ ᱜᱟᱱ ᱯᱚᱡᱮᱴᱤᱵᱷ ᱪᱤᱡᱽ ᱯᱷᱟᱭᱞᱟᱜ ᱠᱟᱱ ᱛᱟᱦᱮᱱᱟ᱾ ᱦᱟᱨᱮᱠ ᱥᱳᱥᱟᱞ ᱢᱤᱰᱤᱭᱟ ᱯᱞᱮᱴᱯᱷᱚᱨᱢ ᱨᱮ ᱩᱱᱤ ᱵᱟᱨᱮ ᱛᱮ ᱥᱤᱨᱯ ᱚᱨ ᱥᱤᱨᱯ ᱯᱚᱡᱮᱴᱤᱵᱷ ᱪᱤᱡᱽ ᱪᱟᱞᱟᱜ ᱠᱟᱱ ᱛᱟᱦᱮᱱᱟ᱾ ᱞᱮᱠᱤᱱ ᱱᱤᱛᱚᱜ ᱚᱱᱠᱟᱱᱟᱜ ᱴᱟᱭᱤᱢ ᱰᱩᱨᱮᱥᱚᱱ ᱦᱮᱡ ᱪᱩᱠᱟᱹᱣ ᱠᱟᱱᱟ ᱡᱟᱦᱟᱸ ᱨᱮ ᱢᱟᱞᱛᱤ ᱢᱩᱨᱢᱩ ᱫᱤᱫᱤ ᱠᱮ ᱵᱟᱨᱮ ᱛᱮ ᱦᱚᱲ ᱟᱭᱢᱟ ᱜᱟᱱ ᱵᱟᱹᱲᱤᱡ ᱠᱟᱛᱷᱟ ᱠᱚ ᱨᱚᱲ ᱮᱫᱟ, ᱮᱲᱮ ᱠᱟᱛᱷᱟ ᱠᱚ ᱨᱚᱲ ᱮᱫᱟ, ᱱᱚᱝᱠᱟ ᱟᱸᱡᱚᱢᱚᱜ ᱠᱟᱱᱟ ᱥᱳᱥᱟᱞ ᱢᱤᱰᱤᱭᱟ ᱨᱮ᱾ ᱥᱩᱨᱩ ᱠᱷᱚᱱ ᱜᱮ ᱢᱤᱫᱴᱮᱡ ᱤᱱᱥᱟᱱᱮ ᱛᱟᱦᱮᱸ ᱞᱮᱱᱟ ᱡᱟᱦᱟᱸᱭ ᱧᱩᱛᱩᱢ ᱫᱚ ᱦᱩᱭᱩᱜ ᱠᱟᱱᱟ ᱚᱱᱤᱞ ᱢᱟᱱᱰᱤ, ᱦᱮ ᱱᱟ? ᱛᱚ ᱩᱱᱤ ᱱᱤᱛᱚᱜ ᱢᱮᱱᱟᱭᱟ, ᱦᱟᱢᱮᱥᱟ ᱩᱱᱤ ᱫᱚ ᱥᱩᱨᱩ ᱠᱷᱚᱱ ᱱᱮᱜᱮᱴᱤᱵᱷ ᱠᱟᱛᱷᱟ ᱜᱮ ᱢᱟᱞᱛᱤ ᱢᱩᱨᱢᱩ ᱫᱤᱫᱤ ᱠᱮ ᱵᱟᱨᱮ ᱛᱮ ᱨᱚᱲ ᱠᱟᱜᱼᱟᱭ᱾ ᱟᱨ ᱦᱤᱡᱩᱜ ᱠᱟᱱ ᱴᱟᱭᱤᱢ ᱨᱮᱦᱚᱸ ᱱᱩᱭ ᱫᱚ ᱥᱟᱭᱟᱫ ᱟᱡ ᱮᱠᱞᱟ ᱤᱱᱥᱟᱱ ᱢᱮᱱᱟᱭᱟ ᱡᱟᱦᱟᱸᱭ ᱫᱚ ᱱᱩᱭ ᱮᱜᱮᱱᱥᱴ ᱨᱮ ᱛᱤᱸᱜᱩ ᱨᱮ ᱢᱮᱱᱟᱭᱟ ᱜᱟᱛᱮ ᱠᱚ᱾ ᱛᱚ ᱱᱚᱜᱼᱚᱭ ᱱᱚᱝᱠᱟᱱᱟᱜ ᱠᱟᱛᱷᱟ ᱱᱤᱛᱚᱜ ᱟᱵᱚ ᱵᱚᱱ ᱧᱮᱞ ᱧᱟᱢ ᱮᱫᱟ ᱥᱳᱥᱟᱞ ᱢᱤᱰᱤᱭᱟ ᱠᱮ ᱢᱟᱫᱷᱭᱚᱢ ᱛᱮ ᱟᱨ ᱤᱭᱩᱴᱩᱵᱽ ᱠᱮ ᱢᱟᱫᱷᱭᱚᱢ ᱛᱮ, ᱡᱟᱦᱟᱸ ᱤᱱᱴᱟᱨᱵᱷᱤᱭᱩ ᱚᱸᱰᱮ ᱠᱚ ᱪᱟᱞᱟᱜ ᱠᱟᱱᱟ, ᱢᱮᱱ ᱫᱟᱠᱚ ᱟᱞᱮ ᱦᱚᱸᱞᱮ ᱯᱟᱲᱦᱟᱣ ᱜᱮᱭᱟ ᱟᱨ ᱟᱞᱮ ᱨᱮᱱ ᱦᱚᱸ ᱯᱷᱮᱢᱤᱞᱤ ᱣᱟᱞᱟ ᱯᱟᱲᱦᱟᱣ ᱢᱮᱱᱟᱜ ᱠᱚᱣᱟ, ᱞᱮᱠᱤᱱ ᱟᱞᱮᱭᱟᱜ ᱧᱩᱛᱩᱢ ᱪᱮᱫ ᱞᱟᱹᱜᱤᱫ ᱢᱟᱞᱛᱤ ᱢᱩᱨᱢᱩ ᱫᱤᱫᱤ ᱫᱚ ᱵᱟᱭ ᱦᱟᱛᱟᱣ ᱞᱮᱫᱟ? ᱢᱮᱱ ᱩᱱᱠᱩᱣᱟᱜ ᱫᱚ ᱱᱚᱣᱟ ᱠᱟᱛᱷᱟ ᱠᱟᱱᱟ ᱠᱤ ᱩᱱᱠᱩ ᱫᱚ ᱠᱨᱮᱰᱤᱴ ᱪᱮᱫᱟᱜ ᱵᱟᱭ ᱮᱢᱟᱜ ᱠᱚᱣᱟ? ᱥᱠᱩᱞ ᱟᱞᱮ ᱞᱮ ᱵᱮᱱᱟᱣ ᱫᱮ, ᱟᱞᱮ ᱠᱨᱮᱰᱤᱴ ᱪᱮᱫᱟᱜ ᱵᱟᱞᱮ ᱧᱟᱢ ᱞᱮᱫᱟ? ᱟᱞᱮ ᱟᱛᱳ ᱨᱮ ᱯᱟᱲᱦᱟᱣ ᱨᱮᱭᱟᱜ ᱞᱮ ᱮᱢᱟᱣ ᱫᱮ, ᱟᱞᱮ ᱠᱨᱮᱰᱤᱴ ᱪᱮᱫᱟᱜ ᱵᱟᱞᱮ ᱧᱟᱢ ᱞᱮᱫᱟ? ᱦᱚᱸᱜᱼᱚᱭ ᱱᱚᱝᱠᱟᱱᱟᱜ ᱛᱟᱠᱞᱤᱯ ᱩᱱᱠᱩ ᱨᱮᱱ ᱟᱛᱳ ᱦᱚᱲ ᱠᱚ ᱵᱩᱡᱷᱟᱹᱣ ᱠᱟᱜᱼᱟ ᱜᱟᱛᱮ ᱠᱚ᱾ ᱛᱚ ᱱᱚᱜᱼᱚᱭ ᱱᱚᱝᱠᱟᱱᱟᱜ ᱠᱟᱛᱷᱟ ᱠᱟᱱᱟ᱾ ᱛᱚ ᱱᱚᱣᱟ ᱠᱚ ᱠᱟᱛᱷᱟ ᱣᱟᱡᱟ ᱛᱮᱜᱮ ᱩᱱᱠᱩ ᱫᱚ ᱤᱱᱟᱹᱜ ᱡᱟᱫᱟ ᱛᱟᱠᱞᱤᱯ ᱠᱚ ᱵᱩᱡᱷᱟᱹᱣ ᱮᱫᱟ᱾ ᱵᱟᱠᱤ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ ᱜᱟᱛᱮ ᱠᱚ, ᱟᱨ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾